ᱥᱮᱴᱮᱨ ᱫᱟᱲᱮ ᱠᱮᱭᱟ, ᱵᱟᱝ ᱫᱚ ᱵᱟᱝ᱾ ᱵᱟᱝ, ᱥᱮᱴᱮᱨᱚᱜ ᱜᱮᱭᱟ, ᱥᱮᱴᱮᱨᱚᱜ ᱜᱮᱭᱟ᱾ ᱟᱹᱭᱩᱵᱚᱜ ᱛᱮᱦᱚᱸ ᱪᱮ? ᱟᱹᱭᱩᱵ ᱛᱮᱫᱚᱢ ᱥᱮᱴᱮᱨᱚᱜᱼᱟ ᱥᱮ ᱵᱟᱝᱟ ᱮᱱᱛᱮ, ᱟᱫᱚ ᱱᱚᱜᱼᱚᱭ ᱦᱟᱸᱜ ᱟᱢ ᱡᱟᱦᱟᱸ ᱞᱮᱠᱟᱛᱮ ᱦᱟᱵᱲᱟᱢ ᱥᱮᱴᱮᱨᱚᱜᱼᱟ ᱥᱮ, ᱦᱟᱵᱲᱟ ᱞᱟᱹᱜᱤᱫ ᱫᱚ 3 ᱜᱷᱚᱱᱴᱟ ᱥᱚᱢᱚᱭ ᱦᱟᱛᱟᱣᱟ᱾ 3 ᱜᱷᱚᱱᱴᱟ? ᱦᱮᱸ, 3 ᱜᱷᱚᱱᱴᱟ ᱥᱚᱢᱚᱭ ᱦᱟᱛᱟᱣᱟ᱾ 3 ᱜᱷᱚᱱᱴᱟ ᱥᱚᱢᱚᱭ ᱦᱟᱛᱟᱣ ᱠᱷᱟᱡ ᱛᱚ ᱱᱤᱛ ᱢᱟ 5ᱴᱟ ᱵᱟᱡᱟᱜ ᱠᱟᱱᱟ᱾ 5ᱴᱟ ᱦᱩᱭᱩᱜ ᱠᱟᱱᱟ, ᱛᱚ 5ᱴᱟ ᱦᱩᱭᱩᱜ ᱠᱟᱱ ᱠᱷᱟᱡ ᱫᱚ ᱢᱟᱱᱮ 8 ᱵᱟᱡᱮ ᱠᱚᱛᱮ ᱵᱚᱞᱮ ᱥᱚᱸᱜᱮ ᱛᱮᱢ ᱪᱟᱞᱟᱜ ᱠᱷᱟᱡ ᱫᱷᱟᱱᱵᱟᱫᱽ, ᱴᱷᱤᱠ ᱜᱮᱭᱟ, ᱥᱚᱸᱜᱮ ᱛᱮᱞᱟᱝ ᱪᱟᱞᱟᱜᱼᱟ᱾ ᱟᱨ ᱚᱸᱰᱮ ᱠᱷᱚᱡ ᱜᱟᱹᱰᱤᱧ ᱧᱟᱢ ᱢᱟ, ᱴᱷᱤᱠ ᱜᱮᱭᱟ, ᱟᱨ 11 ᱵᱟᱡᱮ ᱫᱷᱟᱹᱵᱤᱡ ᱛᱮ ᱡᱩᱫᱤ ᱫᱷᱟᱱᱵᱟᱫᱽ ᱨᱮᱭᱟᱜ ᱜᱟᱹᱰᱤ ᱛᱟᱦᱮᱱ ᱠᱷᱟᱡ, ᱚᱸᱰᱮᱧ ᱧᱟᱢ ᱢᱟ ᱟᱨ ᱚᱸᱰᱮ ᱠᱷᱚᱡ ᱤᱧ ᱫᱮᱡ ᱜᱚᱫ ᱠᱟᱢᱟ, ᱴᱷᱤᱠ ᱜᱮᱭᱟ, ᱚᱸᱰᱮ ᱠᱷᱚᱡ ᱤᱧ ᱫᱮᱡ ᱜᱚᱫ ᱠᱟᱢᱟ᱾ ᱯᱚᱭᱥᱟ ᱫᱚ ᱵᱟᱹᱧ ᱮᱢᱟ ᱠᱚ ᱠᱟᱱᱟ᱾ ᱦᱮᱸ, ᱯᱚᱭᱥᱟ ᱫᱚ ᱟᱞᱚᱢ ᱮᱢᱟ ᱠᱚᱣᱟ᱾ ᱵᱟᱹᱧ ᱩᱫᱩᱜ ᱟᱠᱚ ᱠᱟᱱᱟ᱾ ᱦᱮᱸ, ᱦᱮᱸ, ᱦᱮᱸ᱾ ᱟᱨ ᱵᱟᱠᱚ ᱠᱚᱭᱤᱧ ᱠᱟᱱᱟ᱾ ᱦᱮᱸ, ᱦᱮᱸ, ᱵᱟᱠᱚ ᱠᱚᱭ ᱢᱮᱭᱟ ᱦᱟᱸᱜ, ᱟᱢ ᱫᱚ ᱢᱤᱫᱴᱮᱡ ᱯᱮᱯᱟᱨ ᱦᱟᱸᱜ ᱤᱧ ᱚᱞ ᱠᱟᱛᱮ ᱤᱧ ᱮᱢᱟᱢᱟ ᱦᱟᱸᱜ, ᱴᱷᱤᱠ ᱜᱮᱭᱟ? ᱚᱱᱟ ᱦᱟᱸᱜ ᱵᱚᱞᱮ ᱟᱢᱟᱜ ᱞᱟᱯᱛᱟ ᱯᱮᱯᱟᱨᱤᱧ ᱵᱮᱱᱟᱣᱟ, ᱟᱨ ᱦᱟᱸᱜ ᱟᱢ ᱵᱮᱱᱟᱣ ᱮᱢ, ᱚᱱᱟ ᱩᱫᱩᱜ ᱠᱚᱢᱮ, ᱴᱤᱴᱤ ᱠᱚᱢ ᱩᱫᱩᱜ ᱠᱚ ᱨᱮᱦᱚᱸ ᱟᱢ ᱤᱫᱤ ᱢᱮᱭᱟ ᱠᱚ, ᱴᱷᱤᱠ ᱜᱮᱭᱟ? ᱮᱠᱮᱱ ᱦᱟᱸᱰᱮ ᱞᱟᱝ ᱯᱷᱮᱰᱚᱜᱼᱟ ᱦᱟᱸᱜ ᱢᱚᱡᱽ ᱛᱮ, ᱟᱨ ᱢᱚᱡᱽ ᱛᱮ ᱮᱠᱫᱚᱢ ᱥᱟᱯᱷᱟ ᱥᱟᱹᱯᱷᱤ ᱞᱟᱹᱭᱟᱹᱧ ᱢᱮ ᱚᱠᱟᱨᱮ ᱪᱮᱫ ᱠᱟᱱᱟ ᱵᱟᱝ ᱠᱟᱱᱟ, ᱟᱨ ᱚᱱᱟ ᱦᱚᱸ ᱚᱱᱟ ᱠᱟᱜᱚᱡᱽ ᱨᱤᱧ ᱚᱞᱟ, ᱴᱷᱤᱠ ᱜᱮᱭᱟ? ᱟᱨ ᱚᱱᱟ ᱠᱟᱜᱚᱡᱽ ᱤᱧ ᱮᱢᱟᱣᱟᱢᱟ, ᱟᱨ ᱟᱢ ᱫᱷᱟᱱᱵᱟᱫᱽ ᱠᱷᱚᱡ ᱦᱟᱵᱲᱟ ᱨᱤᱧ ᱫᱮᱡ ᱜᱚᱫ ᱠᱟᱢᱟ, ᱟᱨ ᱤᱥᱠᱮ ᱵᱟᱫᱽ ᱦᱟᱵᱲᱟ ᱠᱷᱚᱡ ᱟᱯᱮ ᱥᱩᱨ ᱴᱤᱥᱚᱱ ᱚᱠᱟᱴᱟᱜ ᱠᱟᱱᱟ, ᱥᱴᱮᱥᱚᱱ ᱚᱠᱟᱴᱟᱜ ᱠᱟᱱᱟ? ᱥᱴᱮᱥᱚᱱ? ᱦᱮᱸ, ᱥᱩᱨ ᱟᱯᱮ ᱠᱷᱚᱡ? ᱜᱚᱝᱜᱟᱨᱟᱢ ᱠᱚ ᱪᱟᱞᱟᱜ? ᱦᱮᱸ, ᱦᱮᱸ᱾ ᱚᱱᱟ ᱠᱚᱫᱚ ᱤᱱᱟᱹ ᱠᱚᱨᱮ ᱫᱚᱞᱮ ᱵᱟᱰᱟᱭ ᱜᱮᱭᱟ, ᱤᱱᱟᱹ ᱠᱚᱨᱮ ᱫᱚᱞᱮ ᱫᱟᱬᱟ ᱦᱮᱣᱟ ᱜᱮᱭᱟᱞᱮ᱾ ᱦᱮᱸ᱾ ᱚᱱᱟ ᱠᱚᱨᱮ ᱫᱚ ᱫᱟᱬᱟ ᱦᱮᱣᱟ ᱜᱮᱛᱮ ᱚᱱᱟ ᱠᱚᱫᱚᱧ ᱵᱟᱰᱟᱭ ᱜᱮᱭᱟ᱾ ᱦᱮᱸ, ᱚᱱᱟ ᱚᱠᱟᱴᱟᱜ ᱤᱭᱟᱹ ᱠᱟᱱᱟ, ᱡᱟᱝᱥᱚᱱ ᱠᱟᱱᱟ? ᱚᱱᱟ ᱫᱚ ᱩᱱᱟᱹᱜ ᱵᱟᱹᱧ ᱵᱩᱡᱷᱟᱹᱣ ᱠᱟᱫᱟ, ᱮᱱᱦᱚᱸ ᱠᱚ ᱚᱸᱰᱮ ᱜᱚᱝᱜᱟᱨᱟᱢᱯᱩᱨ ᱨᱮᱠᱚ ᱛᱤᱸᱜᱩ ᱞᱮᱠᱷᱟᱡ ᱜᱤᱧ ᱯᱷᱮᱰᱚᱜᱼᱟ᱾ ᱟᱪᱪᱷᱟ᱾ ᱥᱴᱮᱥᱚᱱ ᱨᱮᱠᱚ ᱛᱤᱸᱜᱩ ᱞᱮᱠᱷᱟᱡ᱾ ᱟᱪᱪᱷᱟ᱾ ᱚᱸᱰᱮ ᱜᱤᱧ ᱯᱷᱮᱰᱚᱜᱼᱟ᱾ ᱟᱪᱪᱷᱟ᱾ ᱚᱸᱰᱮ ᱜᱮ ᱯᱷᱮᱰ ᱠᱟᱛᱮ ᱥᱩᱠᱵᱟᱹᱲᱤᱧ ᱦᱤᱡᱩᱜᱼᱟ᱾ ᱵᱟ ᱟᱨᱦᱚᱸ ᱟᱹᱰᱤ ᱥᱮᱛᱟᱜ ᱦᱩᱭᱩᱜ ᱛᱤᱧ᱾ ᱚᱱᱟ ᱨᱮᱞ ᱥᱴᱮᱥᱚᱱ ᱨᱮ ᱯᱷᱮᱰ ᱠᱟᱛᱮ ᱚᱸᱰᱮ ᱠᱷᱚᱡ ᱟᱨᱦᱚᱸ ᱢᱤᱫᱴᱮᱡ ᱴᱳᱴᱳ ᱨᱮ ᱫᱮᱡᱚᱜ ᱦᱩᱭᱩᱜ ᱛᱤᱧᱟᱹ᱾ ᱚᱱᱟ ᱴᱳᱴᱳ ᱛᱮᱜᱤᱧ ᱦᱤᱡᱩᱜᱼᱟ, ᱛᱟᱨᱯᱚᱨᱮ ᱦᱟᱸᱰᱮ ᱥᱩᱠᱵᱟᱹᱲᱤᱧ ᱪᱟᱞᱟᱜᱼᱟ᱾ ᱟᱪᱪᱷᱟ᱾ ᱥᱩᱠᱵᱟᱹᱲᱤ ᱨᱮ ᱵᱟᱝ ᱨᱮᱦᱚᱸ ᱜᱚᱝᱜᱟᱨᱟᱢᱯᱩᱨ ᱨᱮᱜᱮ᱾ ᱱᱚᱣᱟ ᱛᱷᱚᱨ ᱱᱚᱣᱟ ᱥᱴᱮᱥᱚᱱ ᱫᱚ ᱥᱟᱺᱜᱤᱧ ᱧᱚᱜ ᱜᱮᱭᱟ ᱛᱷᱚᱲᱟ ᱜᱟᱱ᱾ ᱜᱚᱝᱜᱟᱨᱟᱢᱯᱩᱨ ᱠᱷᱚᱱ᱾ ᱨᱮᱞ ᱥᱴᱮᱥᱚᱱ ᱫᱚ᱾ ᱟᱪᱪᱷᱟ, ᱟᱨ ᱟᱪᱪᱷᱟ᱾ ᱦᱟᱱᱛᱮ ᱱᱟᱛᱮ ᱵᱟᱡᱟᱨ, ᱚᱱᱟ ᱤᱭᱟᱹ ᱠᱚ, ᱚᱱᱟ ᱤᱭᱟᱹ ᱜᱟᱹᱰᱤ ᱠᱚ ᱪᱟᱞᱟᱜ᱾ ᱦᱮᱸ, ᱦᱮᱸ᱾ ᱵᱟᱥ ᱠᱚ, ᱚᱱᱟ ᱛᱷᱚᱲᱟ ᱥᱟᱺᱜᱤᱧ ᱧᱚᱜᱚᱜᱼᱟ᱾ ᱟᱪᱪᱷᱟ᱾ ᱟᱫᱚ ᱴᱳᱴᱳ ᱢᱤᱫᱴᱮᱱ ᱥᱟᱵᱟ, ᱴᱳᱴᱳ ᱢᱤᱫᱴᱮᱡ ᱥᱟᱵ ᱠᱟᱛᱮ ᱜᱚᱝᱜᱟᱨᱟᱢᱯᱩᱨᱤᱧ ᱯᱷᱮᱰᱚᱜᱼᱟ᱾ ᱜᱚᱝᱜᱟᱨᱟᱢᱯᱩᱨ, ᱦᱟᱝ? ᱦᱮᱸ᱾ ᱚᱸᱰᱮᱧ ᱯᱷᱮᱰᱚᱜᱼᱟ, ᱜᱚᱝᱜᱟᱨᱟᱢᱯᱩᱨ ᱨᱤᱧ ᱯᱷᱮᱰᱚᱜᱼᱟ᱾ ᱮᱸᱰᱮ ᱮᱸᱰᱮ ᱜᱮᱭᱟ, ᱠᱟᱪᱷᱟ ᱠᱟᱪᱷᱤ ᱜᱮᱭᱟ᱾ ᱜᱚᱝᱜᱟᱨᱟᱢᱯᱩᱨ ᱫᱚ ᱟᱯᱮᱭᱟᱜ ᱫᱚ ᱵᱟᱡᱟᱨ ᱠᱟᱱᱟ ᱵᱚᱞᱮ, ᱦᱟᱝ? ᱦᱮᱸ, ᱚᱱᱠᱟ ᱵᱟᱡᱟᱨ ᱞᱮᱠᱟ ᱜᱮ ᱵᱚᱞᱮ, ᱡᱟᱦᱟᱸ ᱛᱤᱨᱮ ᱞᱟᱹᱴᱩ ᱠᱤᱨᱤᱧ ᱞᱮ ᱦᱤᱡᱩᱜ ᱠᱷᱟᱡ ᱚᱸᱰᱮ ᱜᱮᱞᱮ ᱦᱮᱡ ᱜᱚᱫᱚᱜᱼᱟ᱾ ᱟᱪᱪᱷᱟ, ᱟᱪᱪᱷᱟ, ᱟᱪᱪᱷᱟ᱾ ᱥᱮ ᱠᱟᱹᱢᱤ ᱠᱚᱞᱮ ᱪᱟᱞᱟᱣ ᱵᱟᱲᱟᱜᱼᱟ, ᱟᱫᱚ ᱚᱱᱠᱟᱛᱮ ᱥᱚᱵ ᱥᱚᱢᱚᱭ ᱞᱮ ᱯᱟᱨᱚᱢ ᱤᱫᱤᱭᱟ ᱚᱱᱟ ᱫᱚ᱾ ᱟᱪᱪᱷᱟ, ᱟᱪᱪᱷᱟ, ᱦᱮᱸ᱾ ᱟᱫᱚ ᱟᱪᱪᱷᱟ, ᱚᱸᱰᱮ ᱜᱚᱝᱜᱟᱨᱟᱢᱯᱩᱨ ᱨᱮ ᱯᱷᱮᱰ ᱠᱟᱛᱮ ᱦᱟᱱᱛᱮ ᱧᱚᱜ ᱨᱮ ᱚᱱᱟ ᱵᱟᱥ ᱥᱴᱮᱱᱰ ᱴᱷᱮᱱ ᱤᱧ ᱯᱷᱮᱰᱚᱜᱚᱜᱼᱟ᱾ ᱚᱸᱰᱮ ᱯᱷᱮᱰ ᱠᱟᱛᱮ ᱟᱵᱟᱨᱤᱧ ᱜᱟᱹᱰᱤᱧ ᱥᱟᱵᱟ, ᱟᱫᱚ ᱢᱤᱫᱴᱮᱡ ᱥᱤᱵ ᱵᱟᱹᱲᱤ ᱜᱟᱹᱰᱤᱧ ᱥᱟᱵᱟ᱾ ᱥᱤᱵ ᱵᱟᱹᱲᱤ ᱜᱟᱹᱰᱤᱧ ᱥᱟᱵᱟ, ᱟᱨ ᱚᱱᱟ ᱫᱚ ᱟᱞᱮ ᱚᱲᱟᱜ᱾ ᱢᱟᱱᱮ ᱟᱯᱮ ᱫᱚ ᱫᱚᱠᱠᱷᱤᱱ ᱫᱤᱱᱟᱡᱽᱯᱩᱨ ᱠᱟᱱ ᱛᱟᱯᱮᱭᱟ ᱤᱭᱟᱹ ᱫᱚ, ᱦᱳᱭ, ᱦᱳᱭ, ᱦᱳᱭ᱾ ᱰᱤᱥᱴᱨᱤᱠ ᱫᱚ ᱵᱚᱞᱮ, ᱦᱟᱝ? ᱦᱳᱭ, ᱦᱳᱭ, ᱦᱳᱭ᱾ ᱡᱮᱞᱟ ᱫᱚ ᱫᱚᱠᱠᱷᱤᱱ ᱫᱤᱱᱟᱡᱽᱯᱩᱨ᱾ ᱦᱮᱸ᱾ ᱟᱪᱪᱷᱟ᱾ ᱦᱩᱭᱩᱜ ᱠᱟᱱᱟ, ᱚᱲᱟᱜ ᱫᱚ ᱦᱩᱭᱱᱟ ᱮᱱᱛᱮ ᱟᱹᱛᱩ ᱧᱩᱛᱩᱢ ᱫᱚᱠᱷᱚᱞᱯᱩᱨ, ᱯᱳᱥᱴ ᱚᱯᱷᱤᱥ ᱪᱟᱢᱯᱟᱛᱩᱞᱤ, ᱟᱪᱪᱷᱟ᱾ ᱚᱧᱪᱚᱞ ᱚᱯᱷᱤᱥ ᱡᱟᱦᱟᱝᱜᱤᱨᱯᱩᱨ, ᱛᱷᱟᱱᱟ ᱜᱚᱝᱜᱟᱨᱟᱢᱯᱩᱨ, ᱡᱮᱞᱟ ᱫᱚᱠᱠᱷᱤᱱ ᱫᱤᱱᱟᱡᱽᱯᱩᱨ᱾ ᱟᱪᱪᱷᱟ᱾ ᱟᱪᱪᱷᱟ, ᱟᱪᱪᱷᱟ᱾ ᱪᱤᱠᱟᱹᱛᱮ ᱵᱟᱝ ᱵᱟᱹᱵᱩ, ᱮᱠᱟᱞ ᱵᱟᱹᱧ ᱫᱤᱥᱟᱹ ᱞᱮᱫᱟ, ᱮᱠᱟᱞ ᱠᱩᱠᱢᱩ ᱞᱮᱠᱟ ᱵᱟᱝ ᱫᱚ ᱪᱤᱞᱤ ᱠᱚ ᱩᱰᱩᱝ ᱠᱤᱫᱤᱧ, ᱵᱟᱝ ᱫᱚᱠᱚ ᱪᱤᱠᱟᱹ ᱠᱤᱫᱤᱧ᱾ ᱟᱫᱚ ᱚᱠᱟ ᱥᱮᱫ ᱮᱢ ᱦᱤᱡᱩᱜ ᱠᱟᱱ ᱛᱟᱦᱮᱸᱫ ᱛᱮᱢ ᱫᱮᱡ ᱯᱟᱨᱚᱢ ᱱᱟ? ᱪᱮᱫ ᱞᱮᱠᱟᱭᱮᱱᱟ, ᱱᱚᱣᱟ ᱠᱷᱚᱵᱚᱨ ᱫᱚᱧ ᱞᱟᱹᱭᱟᱢ ᱠᱟᱱᱟ᱾ ᱦᱮᱸ, ᱦᱮᱸ᱾ ᱵᱟᱝ ᱫᱚ ᱠᱩᱠᱢᱩ ᱛᱮᱞᱤᱧ ᱡᱷᱚᱜᱽᱲᱟᱭᱮᱱ, ᱵᱟᱝ ᱫᱚᱞᱤᱧ ᱪᱤᱠᱟᱹᱭᱮᱱ᱾ ᱟᱫᱚᱧ ᱢᱮᱱᱫᱟ, ᱮᱜᱮᱨᱤᱧᱟᱹ ᱠᱚ ᱦᱟᱸᱜ, ᱮᱜᱮᱨᱟᱭ ᱦᱟᱸᱜ ᱫᱚ ᱜᱚᱴᱟᱭ ᱫᱚ ᱵᱚᱠᱚᱜ ᱵᱚᱠᱚᱜ ᱪᱟᱞᱟᱜᱼᱟᱭ ᱦᱟᱸᱜ ᱩᱱᱠᱩ ᱥᱮᱫ ᱨᱮᱧ ᱜᱤᱛᱤᱡ ᱡᱟᱸᱜᱟᱜᱼᱟ᱾ ᱩᱱᱠᱩ ᱥᱮᱫ ᱨᱮᱧ ᱜᱤᱛᱤᱡ ᱡᱟᱸᱜᱟᱜᱼᱟ᱾ ᱟᱫᱚ ᱢᱟ ᱩᱱᱠᱩ ᱠᱚ ᱦᱟᱱᱮ ᱠᱚ ᱜᱤᱨᱡᱟᱹᱜ ᱠᱟᱱᱟ ᱠᱚ᱾ ᱜᱤᱨᱡᱟᱹᱜ ᱠᱟᱱᱟ ᱠᱚ, ᱤᱧ ᱫᱚ ᱦᱟᱯᱳᱭ ᱠᱚ ᱜᱤᱨᱡᱟᱹ ᱵᱷᱟᱜᱟᱣ ᱞᱮᱱ ᱜᱮ᱾ ᱟᱫᱚ ᱢᱟ ᱟᱫᱚ ᱠᱚ ᱜᱤᱨᱡᱟᱹ ᱵᱷᱟᱜᱟᱣᱱᱟ, ᱟᱫᱚᱧ ᱦᱮᱡ ᱮᱱᱟ, ᱢᱟ ᱠᱚ ᱥᱤᱧ ᱵᱟᱲᱟ ᱠᱟᱫᱟ ᱠᱚ᱾ ᱠᱩᱠᱢᱩ ᱛᱮᱜᱮ, ᱚᱱᱟ ᱫᱚ ᱠᱩᱠᱢᱩ ᱛᱮ ᱠᱟᱱ ᱜᱮᱭᱟ ᱵᱟᱹᱵᱩ᱾ ᱟᱪᱪᱷᱟ, ᱟᱪᱪᱷᱟ᱾ ᱟᱨ ᱩᱱᱤ ᱠᱩᱲᱤ ᱜᱚᱝ ᱜᱚᱫᱟ, ᱟᱹᱰᱤ ᱩᱥᱟᱹᱨᱟᱭ ᱜᱚᱝ ᱮᱭᱟ᱾ ᱦᱮᱸ, ᱦᱮᱸ᱾ ᱟᱫᱚ ᱵᱟᱠᱚ ᱜᱚᱝ ᱫᱟ, ᱟᱫᱚ ᱚᱠᱟ ᱪᱚᱝ ᱚᱱᱠᱟ ᱫᱩᱣᱟᱹᱨ ᱢᱮᱱᱟᱜᱼᱟ, ᱫᱩᱣᱟᱹᱨ ᱴᱷᱮᱱ ᱫᱩᱲᱩᱵ ᱠᱟᱱᱟ, ᱫᱩᱲᱩᱵ ᱠᱟᱹᱱᱟᱹᱧ, ᱫᱩᱲᱩᱵ ᱠᱟᱹᱱᱟᱹᱧ᱾ ᱟᱫᱚ ᱢᱟᱨᱥᱟᱞ ᱮᱱᱟ᱾ ᱟᱫᱚᱧ ᱦᱚᱦᱚᱣᱟᱭ ᱠᱟᱱᱟ ᱩᱱᱤ ᱠᱩᱲᱤ, ᱢᱮᱱᱫᱟ, "ᱢᱚᱱᱟ ᱮ ᱜᱚ, ᱱᱚᱣᱟ ᱫᱩᱣᱟᱹᱨ ᱫᱚ ᱵᱟᱢ ᱡᱷᱤᱡ ᱠᱟᱱᱟ? ᱦᱟᱱᱟ ᱢᱚᱱᱟ ᱮ ᱜᱚ, ᱵᱟᱢ ᱡᱚᱢ ᱫᱟ?" ᱪᱮᱫ ᱜᱮ ᱵᱟᱠᱚ ᱨᱚᱲᱮᱫ ᱠᱟᱱ᱾ ᱟᱫᱚᱧ ᱢᱮᱱᱫᱟ, ᱦᱟᱯᱳᱭ, ᱦᱟᱱᱠᱟ ᱛᱤᱧ ᱟᱹᱪᱩᱨ ᱞᱮᱱ᱾ ᱟᱪᱪᱷᱟ᱾ ᱟᱹᱪᱩᱨᱮᱱ ᱢᱟᱧ ᱵᱟᱹᱵᱩ, ᱟᱠᱚ ᱚᱲᱟᱜ ᱪᱷᱟᱴᱠᱟ ᱠᱚᱨᱮ ᱢᱟᱧ ᱧᱮᱞᱮᱫ ᱠᱟᱱ ᱵᱟᱝᱜᱟᱞᱤ ᱠᱚᱠᱚ ᱫᱩᱲᱩᱵ ᱵᱟᱲᱟ ᱟᱠᱟᱱ᱾ ᱟᱫᱚ ᱵᱚᱞᱮᱧ ᱡᱷᱚᱜᱽᱲᱟᱣ ᱟᱠᱟᱱ, ᱠᱤᱪᱨᱤᱡ ᱢᱟ ᱵᱟᱹᱧ ᱩᱰᱩᱝ ᱠᱟᱱ, ᱥᱮᱭᱟ ᱛᱮᱧ ᱦᱩᱞᱤᱭᱟᱹᱣ ᱟᱠᱟᱱᱟ ᱵᱟᱹᱵᱩ᱾ ᱟᱪᱪᱷᱟ, ᱟᱪᱪᱷᱟ᱾ ᱟᱫᱚᱧ ᱢᱮᱱᱫᱟ, ᱥᱟᱹᱲᱤᱧ ᱩᱰᱩᱝ ᱠᱟᱜ ᱨᱮᱜᱮ᱾ ᱦᱮᱸ, ᱦᱮᱸ᱾ ᱥᱟᱹᱲᱤ ᱩᱰᱩᱝ ᱤᱧ ᱵᱚᱞᱚᱭᱮᱱᱟ ᱵᱚᱞᱮ ᱚᱲᱟᱜ ᱛᱮ᱾ ᱦᱮᱸ, ᱦᱮᱸ᱾ ᱪᱮᱫ ᱚᱲᱟᱜ ᱜᱮ ᱵᱟᱹᱧ ᱧᱟᱢ ᱮᱫᱟ᱾ ᱟᱪᱪᱷᱟ᱾ ᱠᱷᱟᱹᱞᱤ ᱵᱟᱝᱜᱟᱞᱤ ᱚᱲᱟᱜ᱾ ᱠᱷᱟᱹᱞᱤ ᱵᱟᱝᱜᱟᱞᱤ ᱚᱲᱟᱜ ᱟᱨ ᱠᱷᱟᱹᱞᱤ ᱵᱟᱝᱜᱟᱞᱤ᱾ ᱢᱟᱱᱮ ᱮᱠᱫᱚᱢ ᱦᱩᱫᱤᱥ ᱜᱮ ᱟᱫ ᱮᱱ ᱛᱟᱢᱟ ᱵᱚᱞᱮ, ᱵᱩᱡᱷᱟᱹᱣ ᱜᱮ ᱵᱟᱢ ᱧᱟᱢ ᱫᱟᱲᱮᱭᱟᱜ ᱠᱟᱱᱟ᱾ ᱳᱭ ᱡᱮ ᱚᱱᱟᱧ ᱥᱮᱸᱫᱽᱨᱟ ᱠᱟᱹᱱᱟᱹᱧ, ᱥᱮᱸᱫᱽᱨᱟ ᱠᱟᱹᱱᱟᱹᱧ, ᱮᱠᱟᱞᱛᱮ ᱤᱧ ᱢᱮᱱᱫᱟ, ᱟᱪᱪᱷᱟ, ᱟᱞᱮ ᱚᱲᱟᱜ ᱵᱟᱹᱧ ᱧᱟᱢ ᱮᱫᱟ, ᱟᱠᱚ ᱨᱮᱱ ᱚᱲᱟᱜ ᱦᱚᱲ ᱥᱮ ᱵᱟᱵᱟ ᱦᱚᱲ ᱦᱚᱸ ᱵᱟᱹᱧ ᱧᱟᱢᱮᱫ ᱠᱚᱣᱟ᱾ ᱟᱪᱪᱷᱟ, ᱟᱪᱪᱷᱟ᱾ ᱠᱟᱹᱴᱤᱡ ᱤᱧ ᱠᱩᱞᱤ ᱠᱚᱣᱟ, ᱚᱱᱟ ᱦᱚᱸ ᱵᱟᱝ ᱦᱩᱭᱩᱜ ᱠᱟᱱᱟ᱾ ᱪᱮᱫ ᱵᱟᱹᱵᱩ, ᱳᱭ ᱡᱮ ᱥᱮᱸᱫᱽᱨᱟᱧ ᱩᱰᱩᱝ ᱮᱱᱟ, ᱥᱮᱸᱫᱽᱨᱟᱧ ᱩᱰᱩᱝ ᱮᱱᱟ, ᱤᱱᱟᱹ ᱩᱰᱩᱝ ᱨᱮᱜᱮᱧ ᱩᱰᱩᱝ ᱮᱱᱟᱹᱧ, ᱩᱰᱩᱝ ᱮᱱᱟᱹᱧ᱾ ᱟᱫᱚ ᱠᱚ ᱢᱤᱛᱟᱹᱧ ᱠᱟᱱᱟ, "ᱦᱮᱭ, ᱟᱢ ᱫᱚ ᱟᱹᱰᱤ ᱚᱥᱚᱱᱢᱟᱱᱮᱢ ᱦᱮᱡ ᱟᱠᱟᱱᱟ, ᱫᱟᱹᱲ ᱢᱮ, ᱫᱟᱹᱲ ᱢᱮ", ᱢᱤᱫᱴᱮᱡ ᱵᱟᱵᱟ ᱦᱚᱲᱮ ᱚᱱᱠᱟ ᱢᱤᱛᱟᱹᱧ ᱠᱟᱱᱟ᱾ ᱦᱮᱸ, ᱦᱮᱸ᱾ ᱦᱟᱭᱟᱛ ᱠᱩᱞᱦᱤ ᱠᱟᱛᱮᱢ ᱦᱮᱡ ᱟᱠᱟᱱᱟ, ᱜᱚᱜᱚ ᱦᱚᱲ ᱠᱷᱟᱱ ᱢᱤᱫᱴᱮᱡ ᱢᱟᱱ ᱥᱚᱱᱢᱟᱱ ᱵᱟᱹᱱᱩᱜ ᱛᱟᱢᱟ᱾ ᱦᱮᱸ, ᱦᱮᱸ᱾ ᱟᱫᱚᱧ ᱢᱮᱱᱫᱟ, ᱥᱟᱹᱨᱤ ᱢᱟ ᱥᱟᱹᱨᱤ ᱜᱮ, ᱱᱤᱛᱚᱜ ᱢᱟ ᱜᱟᱹᱰᱤ ᱛᱤᱧ ᱪᱟᱞᱟᱜ ᱤᱫᱤᱜ᱾ ᱟᱢ ᱫᱚ ᱦᱟᱭᱟᱛ ᱠᱩᱞᱦᱤ ᱠᱟᱛᱮ ᱫᱚ᱾ ᱟᱫᱚ ᱢᱤᱫᱴᱮᱡ ᱫᱤᱠᱩ ᱴᱷᱮᱡ ᱤᱧ ᱪᱟᱞᱟᱣ ᱮᱱᱟ, ᱢᱤᱫᱴᱮᱡ ᱜᱚᱜᱚ ᱦᱚᱲᱤᱧ ᱢᱮᱛᱟᱭ ᱠᱟᱱᱟ, ᱫᱟ ᱫᱤᱫᱤ, ᱢᱤᱫᱴᱮᱡ ᱢᱟᱨᱮ ᱥᱟᱹᱲᱤ ᱢᱮᱱᱟᱜ ᱛᱟᱢ ᱠᱷᱟᱡ ᱤᱢᱟᱹᱧ ᱢᱮ ᱫᱤᱫᱤ᱾ ᱵᱟᱹᱧ ᱩᱰᱩᱝ ᱟᱹᱜᱩ ᱫᱟᱲᱮᱭᱟᱫᱟ᱾ ᱪᱟᱵᱟ ᱵᱚᱦᱚᱜ ᱪᱤᱠᱟᱹᱭᱮᱱ ᱛᱤᱧ, ᱵᱟᱹᱧ ᱟᱹᱜᱩ ᱫᱟᱲᱮᱭᱟᱫᱟ᱾ ᱟᱫᱚᱭ ᱦᱚᱯᱚᱱ ᱮᱨᱟ, ᱟᱡ ᱫᱚᱭ ᱢᱮᱱᱫᱟ, "ᱱᱚᱜᱼᱚᱭ ᱤᱧ ᱵᱟᱸᱫᱮ ᱟᱠᱟᱫ ᱛᱚᱵᱮ ᱱᱚᱣᱟ ᱜᱮ ᱤᱫᱤᱭ ᱢᱮ᱾" ᱦᱮᱸ᱾ ᱦᱮᱸ, ᱡᱟᱦᱟᱸᱴᱟᱜ ᱜᱮ ᱤᱢᱟᱹᱧ᱾ ᱟᱫᱚ ᱦᱚᱯᱚᱱ ᱮᱨᱟ ᱫᱚᱭ ᱢᱮᱱ ᱠᱮᱫᱟ, "ᱦᱟᱹᱭ, ᱚᱱᱟ ᱮᱢᱟᱭ᱾ ᱚᱱᱮ ᱚᱲᱟᱜ ᱢᱤᱫᱴᱮᱡ ᱥᱟᱹᱲᱤ ᱢᱮᱱᱟᱜ, ᱚᱱᱟ ᱜᱮ ᱮᱢᱟᱣᱟᱭ ᱢᱮ᱾" ᱟᱫᱚ ᱚᱱᱟᱴᱟᱜ ᱥᱟᱹᱲᱤ ᱮᱢᱟᱣᱟᱫᱤᱧ᱾ ᱱᱚᱣᱟ ᱦᱚᱸ ᱢᱟᱹᱭᱞᱟᱹᱭᱮᱱᱟ, ᱟᱭᱢᱟ ᱫᱤᱱᱤᱧ ᱵᱟᱸᱫᱮ ᱠᱟᱜᱼᱟ᱾ ᱦᱮᱸ, ᱦᱮᱸ᱾ ᱦᱮᱸ, ᱛᱟᱦᱮᱸ ᱦᱚᱪᱚ, ᱛᱟᱦᱮᱸ ᱦᱚᱪᱚ᱾ ᱟᱫᱚ ᱤᱱᱟᱹ ᱠᱟᱛᱮ ᱪᱟᱞᱟᱜ ᱠᱟᱹᱱᱟᱹᱧ, ᱪᱟᱞᱟᱜ ᱠᱟᱹᱱᱟᱹᱧ ᱦᱟᱸᱰᱮ ᱟᱨᱚ ᱪᱮᱫ ᱥᱠᱩᱞ ᱠᱚᱠᱚ ᱢᱮᱛᱟᱜ ᱠᱟᱱᱟ ᱢᱤᱥᱚᱱ᱾ ᱚᱱᱟ ᱢᱤᱥᱚᱱ ᱨᱮ ᱫᱩᱲᱩᱵ ᱠᱟᱹᱱᱟᱹᱧ, ᱫᱩᱲᱩᱵ ᱠᱟᱹᱱᱟᱹᱧ᱾ ᱵᱟᱝ ᱫᱚ ᱚᱱᱠᱟ ᱟᱞᱟᱜ ᱯᱟᱞᱟᱜ ᱜᱮ, ᱵᱟᱝ ᱫᱚ ᱪᱮᱫ ᱞᱮᱠᱟ ᱪᱚᱧ ᱟᱹᱭᱠᱟᱹᱣᱮᱫ ᱠᱟᱱ ᱵᱚᱦᱚᱜ ᱨᱮᱫᱚ, ᱱᱚᱛᱮ ᱵᱮᱸᱜᱮᱫ ᱵᱟᱲᱟ ᱫᱚ ᱴᱷᱤᱠ ᱜᱤᱧ ᱟᱹᱭᱠᱟᱹᱣ᱾ ᱟᱪᱪᱷᱟ᱾ ᱟᱫᱚ ᱠᱚ ᱢᱤᱛᱟᱹᱧ ᱠᱟᱱᱟ, "ᱚᱠᱟᱨᱮᱱ ᱠᱟᱱᱟᱢ?" ᱦᱮᱸ᱾ "ᱱᱚᱣᱟ ᱡᱟᱭᱜᱟ ᱨᱮᱱ ᱠᱟᱹᱱᱟᱹᱧ, ᱪᱤᱠᱟᱹᱛᱮ ᱵᱟᱹᱧ ᱪᱟᱞᱟᱜ?" ᱟᱸᱡᱚᱢ ᱟᱠᱟᱫ ᱜᱮᱭᱟᱢ? ᱦᱮᱸ, ᱦᱮᱸ᱾ ᱡᱚᱢ ᱫᱚ ᱪᱮᱫ ᱤᱧ ᱡᱚᱢᱟ? ᱟᱨ ᱪᱮᱫ ᱤᱧ ᱡᱚᱢᱟ? ᱟᱞᱮ ᱦᱚᱸ ᱯᱚᱭᱥᱟ ᱢᱟ ᱵᱟᱹᱱᱩᱜ, ᱜᱤᱫᱽᱨᱟᱹ ᱢᱤᱥᱚᱱ ᱛᱮᱞᱮ ᱟᱹᱜᱩ ᱵᱟᱲᱟ ᱟᱠᱟᱫ ᱠᱚᱣᱟ, ᱩᱱᱠᱩ ᱞᱮ ᱤᱫᱤ ᱠᱚᱣᱟ᱾ ᱟᱫᱚ ᱚᱸᱰᱮ ᱠᱷᱚᱡ ᱫᱚᱧ ᱵᱟᱡᱟᱨ ᱨᱮᱧ ᱟᱹᱪᱩᱨ ᱵᱟᱲᱟᱭ ᱠᱟᱱᱟ, ᱚᱠᱟ ᱥᱮᱫ ᱚᱠᱟ ᱦᱚᱲᱤᱧ ᱥᱟᱵᱟ, ᱚᱠᱟ ᱦᱚᱲ ᱵᱟᱝ᱾ ᱟᱫᱚᱧ ᱢᱮᱛᱟ ᱠᱚ ᱠᱟᱱᱟ, ᱫᱟᱜ ᱫᱟᱜ ᱨᱮ ᱮᱱᱦᱤᱞᱳᱜ ᱟᱹᱰᱤ ᱟᱸᱴᱮ ᱥᱤᱛᱩᱝ ᱫᱟ᱾ ᱟᱪᱪᱷᱟ, ᱦᱮᱸ᱾ ᱵᱟᱹᱧ ᱤᱫᱤ ᱠᱟᱜᱼᱟ, ᱪᱮᱫ ᱦᱚᱸ ᱵᱟᱝ᱾ ᱦᱮᱸ᱾ ᱟᱫᱚ ᱩᱱᱤ ᱫᱟᱜ ᱤᱧ ᱠᱚᱭᱮᱫ ᱠᱚᱣᱟ, ᱟᱫᱚ ᱫᱟᱜ ᱠᱚ ᱤᱢᱟᱹᱧ ᱠᱟᱱ ᱜᱮᱭᱟ᱾ ᱤᱢᱟᱹᱧ ᱠᱟᱱᱟ ᱠᱚ, ᱟᱫᱚ ᱢᱤᱫᱴᱮᱡ ᱫᱚ ᱠᱟᱭᱨᱟ ᱠᱚ ᱮᱢᱟᱣᱟᱫᱤᱧᱟ, ᱢᱤᱫᱴᱮᱡ᱾ ᱟᱫᱚ ᱤᱱᱟᱹ ᱫᱟᱜ ᱧᱩ ᱠᱟᱛᱮ ᱟᱨᱦᱚᱸ ᱛᱮᱛᱟᱝ ᱫᱤᱧᱟ, ᱪᱤᱱᱛᱟᱹ ᱠᱟᱛᱮ ᱪᱮᱫ ᱠᱚᱛᱮ᱾ ᱟᱨ ᱤᱧ ᱫᱚᱧ ᱠᱤᱨᱤᱧ ᱠᱮᱫᱟ 5 ᱴᱟᱠᱟ ᱨᱮᱱᱟᱜ᱾ ᱚᱸᱰᱮ 30 ᱴᱟᱠᱟ ᱛᱟᱦᱮᱸ ᱠᱟᱱᱟ᱾ ᱟᱫᱚ ᱵᱟᱭ ᱟᱛᱟᱝ ᱞᱮᱫᱟ ᱩᱱᱤ ᱠᱚᱲᱟ᱾ ᱩᱱᱤᱭᱟᱜ ᱮᱢᱟᱣᱟᱫᱤᱧᱟ᱾ ᱪᱮᱫ ᱤᱧ ᱡᱚᱢᱟ? ᱤᱱᱟᱹ ᱠᱟᱛᱮ ᱦᱮᱡ ᱤᱱᱟᱹᱧ, ᱦᱮᱡ ᱤᱱᱟᱹᱧ᱾ ᱚᱱᱠᱟ ᱯᱟᱛᱟ ᱟᱪᱪᱷᱟ, ᱚᱱᱠᱟᱧ ᱦᱮᱡ ᱮᱱᱟ, ᱦᱮᱡ ᱮᱱᱟ᱾ ᱟᱨ ᱱᱟᱥᱮᱭᱟᱜ ᱤᱧ ᱛᱟᱲᱟᱢ ᱫᱟ ᱟᱨ ᱚᱠᱟᱛᱮ ᱥᱟᱹᱜᱟᱹᱢ ᱟᱨ ᱵᱟᱝ ᱛᱟᱲᱟᱢ ᱠᱟᱱᱟ, ᱥᱤᱛᱩᱝ ᱛᱮ ᱡᱟᱸᱜᱟ ᱞᱚᱜ ᱠᱟᱱᱟ᱾ ᱟᱪᱪᱷᱟ, ᱦᱮᱸ, ᱦᱮᱸ᱾ ᱪᱟᱯᱚᱞ ᱠᱚ ᱪᱮᱫ ᱠᱚ ᱵᱟᱹᱧ ᱤᱫᱤ ᱠᱟᱜᱼᱟ ᱮᱱᱛᱮ᱾ ᱦᱮᱸ, ᱦᱮᱸ, ᱦᱮᱸ᱾ ᱟᱫᱚ ᱮᱠᱟᱞᱛᱮ ᱚᱱᱠᱟ ᱜᱷᱟᱱᱮ ᱜᱷᱟᱱᱮᱧ ᱚᱱᱠᱟ ᱫᱚᱠᱟᱱ ᱛᱮᱧ ᱤᱭᱟᱹ ᱚᱱᱛᱮ ᱫᱟᱜ ᱠᱚᱧ ᱠᱚᱭᱮᱫ ᱠᱚᱣᱟ᱾ ᱟᱨ ᱢᱤᱫᱴᱮᱡ ᱫᱚ ᱟᱨᱦᱚᱸ ᱚᱱᱠᱟ ᱜᱤᱧ ᱤᱭᱟᱹ ᱠᱟᱱᱟ, ᱩᱱᱤ ᱠᱚᱲᱟ ᱫᱚ ᱪᱮᱫ ᱠᱚ ᱵᱟᱭ ᱤᱭᱟᱹ ᱠᱤᱨᱤᱧ ᱵᱟᱲᱟᱭ᱾ ᱚᱸᱰᱮ ᱦᱚᱸ ᱟᱫᱚ ᱦᱚᱯᱚᱱ ᱮᱨᱟᱛᱮ ᱢᱮᱛᱟ ᱫᱮᱭᱟ, ᱰᱮᱡ ᱰᱮᱡ ᱜᱮ, ᱤᱭᱟᱹ ᱮᱢᱟᱭ ᱢᱮ, ᱮᱠᱮᱱ ᱫᱟᱜ ᱫᱚ ᱟᱞᱚᱢ ᱮᱢᱟᱭᱟ, ᱵᱤᱥᱠᱩᱴ ᱮᱢᱟᱭ ᱢᱮ ᱟᱨ ᱫᱟᱜ ᱮᱢᱟᱭ ᱢᱮ᱾ ᱢᱤᱫ ᱯᱮᱠᱮᱴ ᱵᱤᱥᱠᱩᱴ ᱮᱢᱟᱭ ᱢᱮ ᱟᱨ ᱫᱟᱜ ᱮᱢᱟᱭ ᱢᱮ᱾ ᱟᱫᱚ ᱢᱤᱫ ᱯᱮᱠᱮᱴ ᱵᱤᱥᱠᱩᱴ ᱟᱨ ᱫᱟᱜ ᱮᱢᱟᱫᱤᱧᱟ, ᱧᱩ ᱵᱟᱲᱟ ᱠᱤᱫᱟᱹᱧ᱾ ᱟᱫᱚᱧ ᱢᱮᱱᱫᱟ, ᱪᱟᱞᱟᱣ ᱞᱮᱱ ᱜᱤᱧ ᱵᱤᱴᱤ, ᱟᱯᱟ ᱛᱮᱫ ᱫᱚᱭ ᱦᱮᱡ ᱮᱱᱟ, ᱮᱢᱟᱫ ᱢᱮᱭᱟᱭ ᱢᱟᱹᱥᱤᱢᱟ? ᱦᱮᱸ, ᱮᱢᱟᱫᱤᱧᱟ᱾ ᱦᱟᱯᱮ, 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 ᱟᱞᱚᱢ ᱪᱟᱞᱟᱣ ᱦᱟᱛᱟᱲᱚᱜᱼᱟ, ᱦᱟᱯᱮ, ᱦᱟᱯᱮ ᱛᱷᱚᱲᱟ ᱜᱟᱱ ᱫᱟᱠᱟ ᱡᱚᱢ ᱢᱮ᱾ ᱵᱟᱹᱧ ᱡᱚᱢᱟ ᱵᱮᱴᱟ, ᱱᱚᱜᱼᱚᱭ ᱤᱭᱟᱹ ᱵᱤᱥᱠᱩᱴ ᱠᱚᱧ ᱡᱚᱢ ᱠᱮᱫᱟ, ᱫᱟᱜ ᱠᱚᱧ ᱧᱩ ᱠᱮᱫᱟ, ᱦᱟᱯᱮ, ᱦᱟᱯᱮ ᱛᱷᱚᱲᱟ ᱜᱟᱱ ᱡᱚᱢ ᱢᱮ᱾ ᱟᱫᱚ ᱟᱡ ᱵᱟᱹᱦᱩ ᱫᱟᱠᱟᱭ ᱞᱩ ᱟᱹᱜᱩ ᱟᱹᱫᱤᱧᱟ᱾ ᱢᱮᱱᱫᱟ, ᱦᱤᱡᱩᱜ ᱢᱮ ᱚᱱᱛᱮ ᱵᱷᱤᱛᱨᱤ ᱥᱮᱫ᱾ ᱚᱠᱚᱭ ᱫᱚ ᱵᱟᱠᱚ ᱧᱟᱢᱟ ᱛᱚ᱾ ᱦᱮᱸ, ᱦᱮᱸ᱾ ᱟᱫᱚ ᱵᱷᱤᱛᱨᱤ ᱥᱮᱫ ᱦᱚᱦᱚ ᱟᱹᱫᱤᱧᱟ, ᱟᱫᱚ ᱢᱚᱡᱽ ᱜᱮ ᱠᱚ ᱮᱢᱟᱫᱤᱧᱟ ᱫᱟᱠᱟ ᱠᱚᱠᱚ ᱡᱚᱢ ᱦᱚᱪᱚ ᱠᱤᱫᱤᱧᱟ, ᱟᱨ ᱠᱚ ᱢᱤᱛᱟᱹᱧ ᱠᱟᱱᱟ, ᱛᱷᱟᱹᱨᱤ ᱫᱚ ᱟᱞᱚᱢ ᱜᱤᱰᱤᱭᱟ, ᱜᱤᱰᱤᱭᱟᱞᱮ ᱦᱟᱸᱜ᱾ ᱦᱮᱸ, ᱦᱮᱸ᱾ ᱟᱫᱚ ᱠᱚ ᱜᱤᱰᱤ ᱠᱟᱫᱟ᱾ ᱩᱱ ᱠᱷᱚᱡ ᱢᱟ ᱛᱟᱭᱱᱚᱢ ᱛᱮ ᱚᱠᱟ ᱥᱮᱫ ᱮᱱ ᱵᱟᱹᱵᱩ, ᱚᱠᱟ ᱠᱚᱨᱮ ᱵᱟᱝ ᱤᱧ ᱪᱮᱠᱟ ᱵᱟᱲᱟ ᱠᱟᱱ, ᱞᱟᱝ ᱫᱚᱞᱟᱝ ᱫᱤᱥᱟᱹ ᱜᱮ ᱵᱟᱝ᱾ ᱟᱨ ᱚᱲᱟᱜ ᱨᱮᱱᱟᱜ ᱦᱩᱫᱤᱥ ᱜᱮᱭᱟᱱ ᱫᱚ ᱡᱚᱛᱚ ᱦᱮᱡ ᱟᱹᱧ ᱠᱟᱱᱟ᱾ ᱟᱪᱪᱷᱟ, ᱟᱫᱚ ᱟᱢᱨᱮᱱ ᱵᱟᱨᱭᱟ ᱵᱤᱴᱤ ᱢᱟᱹᱭ ᱛᱟᱹᱠᱤᱱ ᱢᱮᱱᱟᱜ ᱠᱤᱱᱟ, ᱩᱱᱠᱤᱱᱟᱜ ᱧᱩᱛᱩᱢ ᱫᱚ ᱪᱮᱫ ᱠᱟᱱ ᱛᱟᱹᱠᱤᱱᱟ? ᱞᱟᱹᱴᱩᱭᱟᱜ ᱦᱩᱭᱩᱜ ᱠᱟᱱᱟ ᱞᱤᱞᱢᱩᱱᱤ ᱵᱟᱥᱠᱮ᱾ ᱟᱪᱪᱷᱟ᱾ ᱠᱟᱹᱴᱤᱡᱟᱜ ᱫᱚ ᱦᱩᱭᱩᱜ ᱠᱟᱱᱟ ᱥᱚᱱᱢᱩᱱᱤ ᱵᱟᱥᱠᱮ᱾ ᱟᱪᱪᱷᱟ᱾ ᱟᱨ ᱩᱱᱤ ᱢᱟᱨᱟᱝᱵᱟ ᱦᱚᱲᱟᱜ ᱧᱩᱛᱩᱢ ᱫᱚ ᱦᱩᱭᱩᱜ ᱠᱟᱱᱟ ᱯᱨᱚᱵᱷᱩ ᱵᱟᱥᱠᱮ᱾ ᱯᱨᱚᱵᱷᱩ ᱵᱟᱥᱠᱮ᱾ ᱦᱮᱸ, ᱯᱨᱚᱵᱷᱩ ᱵᱟᱥᱠᱮ᱾ ᱟᱪᱪᱷᱟ᱾ ᱟᱨ ᱤᱧ ᱫᱚ ᱦᱩᱭᱩᱜ ᱠᱟᱱ ᱛᱤᱧᱟᱹ ᱵᱟᱦᱟ ᱦᱟᱸᱥᱫᱟ᱾ ᱟᱪᱪᱷᱟ, ᱵᱟᱦᱟ ᱦᱟᱸᱥᱫᱟ, ᱦᱮᱸ᱾ ᱟᱫᱚ ᱴᱷᱤᱠ ᱜᱮᱭᱟ, ᱱᱚᱜᱼᱚᱭ ᱞᱟᱝ ᱜᱟᱞᱢᱟᱨᱟᱣ ᱵᱟᱲᱟᱭᱮᱱᱟ᱾ ᱟᱫᱚ ᱴᱷᱤᱠ ᱜᱮᱭᱟ, ᱱᱚᱣᱟ ᱠᱷᱚᱵᱚᱨ ᱦᱟᱸᱜ ᱤᱧ ᱤᱭᱟᱹᱭᱮᱫᱟ, ᱰᱟᱞᱟᱣ ᱫᱟᱹᱧ ᱦᱟᱸᱜ, ᱴᱷᱤᱠ ᱜᱮᱭᱟ᱾ ᱟᱫᱚ ᱦᱟᱸᱜ ᱚᱱᱮ ᱚᱱᱠᱟ ᱜᱮ ᱢᱤᱫᱴᱮᱡ ᱠᱚᱲᱟ ᱚᱱᱮ ᱚᱱᱠᱟ ᱯᱩᱞᱤᱥ ᱮ ᱠᱩᱞᱤ ᱠᱤᱫᱤᱧᱟ ᱟᱨ ᱢᱳᱵᱟᱭᱤᱞ ᱨᱮᱠᱤᱱ ᱤᱭᱟᱹ ᱠᱮᱫᱟ᱾ ᱮᱴᱟᱜ ᱪᱮᱫ ᱠᱚ ᱨᱟᱠᱟᱵ ᱮᱱᱟ, ᱚᱱᱟ ᱠᱚᱛᱮ ᱵᱟᱨ ᱯᱮ ᱫᱤᱱ ᱩᱱᱤ ᱠᱚᱲᱟ ᱦᱚᱸ ᱚᱱᱮ ᱚᱠᱚᱭ ᱚᱲᱟᱜ ᱨᱮᱧ ᱛᱟᱦᱮᱸᱭᱮᱱ, ᱪᱮᱥᱴᱟ ᱠᱟᱱᱟ ᱠᱤᱱ ᱵᱟᱱᱟ ᱦᱚᱲ ᱛᱮ᱾ ᱟᱪᱪᱷᱟ, ᱦᱮᱸ, ᱦᱮᱸ᱾ ᱢᱟ ᱠᱤᱱ ᱱᱚᱜᱼᱚᱭ ᱠᱤᱱ ᱠᱳᱞ ᱠᱟᱹᱫᱤᱧ, ᱢᱟ ᱱᱚᱛᱮ ᱨᱮ ᱚᱲᱟᱜ ᱨᱮᱧ ᱟᱫ ᱠᱟᱲᱟ ᱧᱚᱜ ᱟᱠᱟᱱᱟ᱾ ᱟᱪᱪᱷᱟ, ᱴᱷᱤᱠ ᱜᱮᱭᱟ, ᱢᱟ ᱟᱨᱦᱚᱸ ᱤᱧ ᱯᱩᱨᱤ ᱦᱟᱸᱜ ᱱᱚᱜᱼᱚᱭ ᱤᱧ ᱤᱭᱟᱹᱭᱮᱫᱟ ᱦᱟᱸᱜ, ᱟᱨ ᱦᱟᱸᱜ ᱠᱚ ᱧᱟᱢ ᱢᱮᱭᱟ, ᱴᱷᱤᱠ ᱜᱮᱭᱟ? ᱴᱷᱤᱠ ᱜᱮᱭᱟ ᱵᱚᱭᱦᱟ ᱠᱚ, ᱱᱚᱜᱼᱚᱭ ᱱᱩᱭ ᱞᱟᱯᱛᱟ ᱟᱜ ᱠᱟᱱᱟᱭ, ᱱᱩᱭ ᱵᱟᱦᱟ ᱦᱟᱸᱥᱫᱟ, ᱟᱨ ᱞᱟᱹᱴᱩ ᱢᱟᱹᱭ ᱵᱤᱴᱤ ᱛᱟᱭ ᱧᱩᱛᱩᱢ ᱫᱚ ᱠᱟᱱ ᱛᱟᱭᱟ, ᱪᱤᱞᱤ ᱧᱩᱛᱩᱢ ᱞᱟᱹᱭ ᱠᱮᱫᱟ? ᱞᱤᱞᱢᱩᱱᱤ ᱵᱟᱥᱠᱮ᱾ ᱞᱤᱞᱢᱩᱱᱤ ᱵᱟᱥᱠᱮ᱾ ᱟᱨ ᱠᱟᱹᱴᱤᱡ ᱟᱜ ᱧᱩᱛᱩᱢ ᱛᱟᱭ ᱫᱚ? ᱥᱚᱱᱢᱩᱱᱤ ᱵᱟᱥᱠᱮ᱾ ᱥᱚᱱᱢᱩᱱᱤ ᱵᱟᱥᱠᱮ᱾ ᱟᱨ ᱞᱟᱹᱴᱩᱭᱤᱡ? ᱦᱟᱲᱟᱢ ᱵᱟᱣᱟᱜ ᱧᱩᱛᱩᱢ ᱫᱚ ᱢᱩᱨᱜᱩ ᱵᱟᱥᱠᱮ᱾ ᱟᱪᱪᱷᱟ᱾ ᱟᱨ ᱵᱚᱭᱦᱟ ᱠᱚ, ᱢᱟ ᱱᱚᱣᱟ ᱵᱷᱤᱰᱤᱭᱳ ᱥᱮᱭᱟᱨ ᱯᱮ, ᱟᱨ ᱱᱩᱭ ᱟᱵᱚᱨᱮᱱ ᱜᱚᱜᱚ ᱡᱮᱢᱚᱱ ᱟᱭᱟᱜ ᱚᱲᱟᱜ ᱢᱚᱡᱽ ᱟᱨ ᱱᱟᱯᱟᱭ ᱛᱮ ᱪᱟᱞᱟᱣ ᱫᱟᱲᱮᱭᱟᱜ᱾ ᱟᱨ ᱱᱚᱣᱟ ᱨᱮ ᱢᱤᱫᱴᱮᱱ ᱠᱚᱱᱴᱟᱠᱴ ᱱᱟᱢᱵᱟᱨ ᱤᱧ ᱮᱢᱟᱣᱟᱜ ᱠᱟᱱᱟ, ᱱᱚᱣᱟ ᱠᱚᱱᱴᱟᱠᱴ ᱱᱟᱢᱵᱟᱨ ᱨᱮ ᱠᱚᱱᱴᱟᱠᱴ ᱛᱟᱵᱚᱱ ᱯᱮ᱾ ᱟᱨ ᱱᱩᱭ ᱦᱟᱸᱜ ᱦᱟᱵᱲᱟ ᱠᱷᱚᱡ ᱱᱤᱛᱚᱜ ᱫᱷᱟᱱᱵᱟᱫᱽ ᱪᱟᱞᱟᱜ ᱜᱟᱹᱰᱤ ᱨᱮᱞᱤᱧ ᱫᱮᱡ ᱠᱟᱱᱟ, ᱢᱤᱫ ᱴᱷᱮᱱ ᱞᱤᱧ ᱫᱩᱲᱩᱵ ᱠᱟᱱᱟ᱾ ᱟᱨ ᱱᱩᱭ ᱫᱷᱟᱱᱵᱟᱫᱽ ᱞᱤᱧ ᱪᱟᱞᱟᱣ ᱞᱮᱱ ᱠᱷᱟᱡ ᱚᱸᱰᱮ ᱠᱷᱚᱡ ᱦᱟᱵᱲᱟ ᱪᱟᱞᱟᱜ ᱞᱟᱹᱜᱤᱫ ᱴᱨᱮᱱ ᱨᱮ ᱦᱟᱸᱜ ᱤᱧ ᱫᱩᱲᱩᱵ ᱜᱚᱫ ᱠᱟᱭᱟ᱾ ᱟᱨ ᱚᱸᱰᱮ ᱠᱷᱚᱡ ᱥᱚᱱᱢᱩᱱᱤ ᱵᱟᱥᱠᱮ ᱟᱨ ᱞᱤᱞᱢᱩᱱᱤ ᱵᱟᱥᱠᱮ, ᱟᱵᱮᱱ ᱫᱤᱫᱤ ᱛᱟᱹᱠᱤᱱ, ᱟᱵᱮᱱ ᱴᱷᱮᱱ ᱠᱷᱚᱱ ᱟᱨᱚᱡᱚᱜ ᱠᱟᱱᱟ, ᱱᱚᱣᱟ ᱵᱷᱤᱰᱤᱭᱳ ᱟᱵᱮᱱ ᱴᱷᱮᱱ ᱪᱟᱞᱟᱣ ᱞᱮᱱ ᱠᱷᱟᱡ ᱱᱩᱭ ᱜᱚᱜᱚ ᱟᱵᱮᱱ ᱨᱮᱱ ᱫᱷᱟᱱᱵᱟᱫᱽ ᱠᱷᱚᱡ ᱦᱟᱵᱲᱟ ᱞᱟᱹᱜᱤᱫ ᱤᱧ ᱫᱮᱡ ᱜᱚᱫ ᱠᱟᱭ ᱠᱟᱱᱟ ᱦᱟᱸᱜ᱾ ᱟᱨ ᱦᱟᱵᱲᱟ ᱠᱷᱚᱡ ᱯᱷᱤᱨ ᱟᱯᱮ ᱥᱮᱫ, ᱟᱯᱮ ᱟᱛᱳ ᱧᱩᱛᱩᱢ ᱫᱚ, ᱵᱟᱡᱟᱨ ᱧᱩᱛᱩᱢ ᱛᱟᱯᱮ ᱫᱚ? ᱵᱟᱡᱟᱨ ᱨᱮᱱᱟᱜ ᱧᱩᱛᱩᱢ? ᱦᱮᱸ, ᱦᱮᱸ᱾ ᱡᱟᱢᱯᱟᱛᱩᱞᱤ᱾ ᱡᱟᱢᱯᱟᱛᱩᱞᱤ᱾ ᱟᱫᱚ ᱚᱸᱰᱮ ᱠᱷᱚᱡ ᱟᱵᱮᱱ ᱦᱟᱵᱲᱟ ᱠᱷᱚᱡ, ᱦᱟᱵᱲᱟ ᱟᱨ ᱟᱯᱮ ᱚᱠᱟ ᱫᱚᱠᱠᱷᱤᱱ ᱫᱤᱱᱟᱡᱽᱯᱩᱨ ᱨᱮᱭᱟᱜ ᱤᱭᱟᱹ ᱠᱟᱱᱟ, ᱴᱨᱮᱠ ᱠᱟᱱᱟ, ᱱᱚᱣᱟ ᱨᱮ ᱦᱟᱸᱜ ᱟᱵᱮᱱ ᱴᱨᱮᱱ ᱛᱮ ᱪᱟᱞᱟᱜᱼᱟ᱾ ᱟᱨ ᱱᱚᱣᱟ ᱠᱚᱨᱮ ᱥᱮᱸᱫᱽᱨᱟᱭ ᱞᱟᱹᱜᱤᱫ ᱠᱩᱨᱩᱢᱩᱴᱩᱭ ᱵᱮᱱ ᱦᱟᱸᱜ, ᱱᱤᱦᱟᱹᱛᱤ ᱟᱵᱮᱱ ᱜᱚᱜᱚ ᱵᱮᱱ ᱧᱟᱢᱮᱭᱟ᱾ ᱴᱷᱤᱠ ᱜᱮᱭᱟ, ᱢᱟ ᱱᱚᱝᱠᱟ ᱠᱟᱛᱮ ᱜᱮ ᱱᱚᱣᱟ ᱨᱮ ᱱᱚᱢᱵᱚᱨᱤᱧ ᱮᱢᱟ ᱠᱟᱱᱟ, ᱠᱚᱱᱴᱟᱠᱴ ᱱᱚᱢᱵᱚᱨ, ᱟᱨ ᱵᱚᱱ ᱜᱟᱞᱢᱟᱨᱟᱜᱼᱟ᱾ ᱟᱨ ᱜᱟᱞᱢᱟᱨᱟᱣ ᱠᱟᱛᱮ ᱦᱟᱸᱜ ᱟᱨ ᱠᱷᱚᱵᱚᱨᱤᱧ ᱮᱢᱟ ᱤᱫᱤ ᱵᱚᱱᱟ᱾ ᱟᱨ ᱱᱩᱭᱟᱜ ᱦᱟᱸᱜ ᱯᱮᱦᱪᱟᱱ ᱞᱟᱹᱜᱤᱫ ᱢᱤᱫᱴᱮᱡ ᱯᱮᱯᱟᱨ, ᱯᱩᱨᱟᱹ ᱮᱰᱨᱮᱥ ᱚᱞ ᱠᱟᱛᱮᱧ ᱮᱢᱟᱣᱟᱭᱟ, ᱚᱠᱟ ᱠᱚᱨᱮ ᱪᱟᱞᱟᱜᱼᱟ ᱵᱟᱭ ᱪᱟᱞᱟᱜᱼᱟ, ᱚᱱᱟ ᱮᱰᱨᱮᱥ ᱤᱧ ᱠᱩᱞᱤᱭᱮᱭᱟ ᱟᱨ ᱚᱱᱟ ᱯᱮᱯᱟᱨ ᱨᱮ ᱚᱞ ᱠᱟᱛᱮᱧ ᱮᱢᱟᱣᱟᱭᱟ᱾ ᱟᱨ ᱚᱱᱟ ᱯᱮᱯᱟᱨ ᱠᱮ ᱡᱟᱹᱨᱤᱭᱮ ᱜᱮ ᱦᱟᱸᱜ ᱵᱟᱹᱭ ᱵᱟᱹᱭ ᱛᱮ ᱪᱟᱞᱟᱣ ᱤᱫᱤᱜᱼᱟ᱾ ᱟᱨ ᱟᱯᱮ ᱚᱲᱟᱜ ᱨᱮ ᱛᱤᱱᱟᱹᱜ ᱢᱮᱱᱟᱜ ᱯᱮᱭᱟ ᱵᱚᱭᱦᱟ ᱠᱚ? ᱟᱵᱮᱱ ᱵᱟᱨᱭᱟ ᱵᱤᱴᱤ ᱢᱟᱹᱭ ᱛᱟᱵᱮᱱ, ᱟᱵᱮᱱ ᱜᱚᱜᱚ ᱥᱮᱸᱫᱽᱨᱟᱭ ᱞᱟᱹᱜᱤᱫ ᱵᱮᱱ ᱦᱤᱡᱩᱜᱼᱟ᱾ ᱱᱩᱭ ᱦᱟᱵᱲᱟ ᱠᱷᱚᱡ ᱟᱯᱮ ᱱᱟᱠᱷᱟ ᱪᱟᱞᱟᱜ ᱞᱟᱹᱜᱤᱫ ᱴᱨᱮᱱ ᱨᱮ ᱫᱮᱡᱚᱜ ᱞᱟᱹᱜᱤᱫ, ᱫᱷᱟᱱᱵᱟᱫᱽ ᱠᱷᱚᱡ ᱤᱧ ᱦᱟᱵᱲᱟ ᱪᱟᱞᱟᱜ ᱞᱟᱹᱜᱤᱫ ᱴᱨᱟᱱᱥᱯᱷᱟᱨ ᱜᱚᱫ ᱠᱟᱭ ᱠᱟᱱᱟ᱾ ᱟᱨ ᱢᱟ ᱛᱚᱵᱮ ᱟᱵᱮᱱ ᱱᱚᱣᱟ ᱵᱷᱤᱰᱤᱭᱳ ᱟᱵᱮᱱ ᱴᱷᱮᱱ ᱪᱟᱞᱟᱣ ᱞᱮᱱ ᱠᱷᱟᱡ ᱟᱵᱮᱱ ᱨᱮᱱ ᱜᱚᱜᱚ ᱥᱮᱸᱫᱽᱨᱟᱭ ᱞᱟᱹᱜᱤᱫ ᱠᱩᱨᱩᱢᱩᱴᱩᱭ ᱵᱮᱱ᱾ ᱢᱟ ᱛᱚᱵᱮ ᱠᱷᱟᱡ ᱡᱚᱦᱟᱨ᱾